ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱪᱤᱨᱜᱟᱹᱞ ᱥᱟᱸᱫᱮᱥ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱢᱟ ᱮᱱᱠᱷᱟᱱ ᱱᱚᱣᱟ ᱫᱚ ᱢᱩᱪᱟᱹᱫ ᱦᱟᱹᱵᱤᱡ ᱟᱸᱡᱚᱢ ᱥᱟᱹᱨᱤ ᱠᱟᱛᱟᱵᱚᱱ ᱯᱮ᱾ ᱡᱤᱭᱚᱱ ᱨᱮ ᱵᱟᱨ ᱦᱚᱲ ᱫᱚ ᱟᱞᱚᱢ ᱦᱤᱲᱤᱧ ᱠᱤᱱᱟ᱾ ᱚᱠᱚᱭ ᱟᱢ ᱡᱤᱛᱠᱟᱹᱨ ᱦᱚᱪᱚ ᱞᱟᱹᱜᱤᱫ ᱛᱮ ᱟᱡᱟᱜ ᱡᱤᱭᱚᱱ ᱦᱚᱸ ᱵᱟᱹᱡᱤ ᱫᱚᱦᱚᱭ ᱪᱟᱭᱟᱭ, ᱩᱱᱤ ᱫᱚᱭ ᱦᱩᱭᱩᱜ ᱠᱟᱱᱟ ᱵᱟᱵᱟ ᱜᱮ᱾ ᱟᱨ ᱚᱠᱚᱭ ᱟᱢᱟᱜ ᱥᱟᱱᱟᱢ ᱠᱚᱥᱴᱚ ᱨᱮ ᱟᱢ ᱥᱚᱦᱚᱫ ᱨᱮ ᱛᱟᱦᱮᱱᱟᱭ, ᱩᱱᱤ ᱫᱚᱭ ᱦᱩᱭᱩᱜ ᱠᱟᱱᱟ ᱟᱭᱳ᱾ ᱵᱟᱵᱟ ᱠᱷᱚᱱ ᱵᱟᱹᱲᱛᱤ ᱡᱟᱦᱟᱸᱭᱮ ᱫᱩᱞᱟᱹᱲᱟᱢᱟ, ᱚᱱᱟ ᱫᱚ ᱦᱩᱭᱩᱜ ᱠᱟᱱᱟ ᱫᱷᱳᱠᱟ᱾ ᱟᱨ ᱟᱭᱳ ᱠᱷᱚᱱ ᱡᱟᱦᱟᱸᱭ ᱟᱢ ᱵᱟᱹᱲᱛᱤ ᱟᱯᱱᱟᱨᱮ ᱢᱚᱱᱮ ᱢᱮᱭᱟ, ᱛᱟᱦᱞᱮ ᱟᱢ ᱫᱚᱢ ᱦᱩᱭᱩᱜ ᱠᱟᱱᱟ ᱵᱚᱠᱟ᱾ ᱩᱭᱦᱟᱹᱨ ᱫᱚᱦᱚᱭ ᱢᱮ, ᱫᱷᱟᱹᱨᱛᱤ ᱨᱮ ᱥᱟᱱᱟᱢᱟᱜ ᱵᱚᱫᱚᱞᱚᱜᱼᱟ, ᱢᱮᱱᱠᱷᱟᱱ ᱟᱭᱳ ᱵᱟᱵᱟᱣᱟᱜ ᱫᱩᱞᱟᱹᱲ ᱟᱫ ᱞᱮᱱᱠᱷᱟᱱ ᱟᱫᱚ ᱚᱱᱟ ᱫᱚ ᱵᱟᱝ ᱧᱟᱢ ᱨᱩᱣᱟᱹᱲᱚᱜᱼᱟ᱾ ᱩᱱᱠᱩ ᱞᱟᱹᱜᱤᱫ ᱛᱮ ᱠᱟᱹᱡ ᱚᱠᱛᱚ ᱠᱩᱲᱟᱹᱣ ᱢᱮ ᱟᱨ ᱩᱱᱠᱤᱱ ᱦᱚᱸ ᱫᱩᱞᱟᱹᱲ ᱮᱢᱚᱜ ᱞᱟᱹᱜᱤᱫ ᱛᱮ ᱫᱟᱭᱟ ᱫᱩᱞᱟᱹᱲ ᱥᱚᱫᱚᱨ ᱛᱟᱢ᱾ ᱪᱮᱫᱟᱜ ᱥᱮ ᱡᱷᱚᱛᱚ ᱠᱷᱚᱱ ᱢᱟᱨᱟᱝ ᱫᱷᱚᱱ ᱫᱚ ᱦᱩᱭᱩᱜ ᱠᱟᱱᱟ ᱠᱤᱱ ᱟᱭᱳ ᱟᱨ ᱵᱟᱵᱟ ᱜᱮ᱾ ᱚᱠᱚᱭ ᱦᱚᱲᱮ ᱵᱚᱛᱚᱨᱚᱜᱼᱟ, ᱩᱱᱤ ᱫᱚ ᱛᱤᱥ ᱦᱚᱸ ᱵᱟᱭ ᱡᱤᱛᱠᱟᱹᱨ ᱫᱟᱲᱮᱭᱟᱜᱼᱟ᱾ ᱡᱤᱭᱚᱱ ᱨᱮ ᱡᱩᱫᱤ ᱡᱟᱦᱟᱱᱟᱜ ᱠᱚᱨᱟᱣ ᱥᱟᱱᱟᱭᱮᱫ ᱢᱮᱠᱷᱟᱱ, ᱵᱚᱛᱚᱨ ᱵᱟᱹᱜᱤ ᱠᱟᱛᱮ ᱟᱢ ᱨᱮ ᱯᱟᱹᱛᱭᱟᱹᱣ ᱟᱹᱜᱩᱭ ᱢᱮ᱾ ᱵᱚᱛᱚᱨ ᱫᱚ ᱟᱢ ᱛᱟᱭᱚᱢ ᱥᱮᱫ ᱮ ᱜᱚᱦᱚᱲ ᱤᱫᱤ ᱢᱮᱭᱟ ᱟᱨ ᱟᱢᱟᱜ ᱯᱟᱹᱛᱭᱟᱹᱣ ᱫᱚ ᱞᱟᱦᱟ ᱥᱮᱫ ᱮ ᱴᱷᱮᱞᱟᱣ ᱤᱫᱤ ᱢᱮᱭᱟ᱾ ᱵᱚᱛᱚᱨ ᱮᱢ ᱞᱟᱜᱟ ᱠᱮᱫᱮᱭᱟ, ᱢᱟᱱᱮ ᱟᱢ ᱜᱮ ᱡᱤᱛᱠᱟᱹᱨ ᱮᱱᱟ᱾ ᱟᱢ ᱫᱚ ᱡᱟᱦᱟᱸ ᱛᱤᱱ ᱫᱷᱟᱣ ᱜᱮᱢ ᱵᱷᱤᱸᱫᱟᱹᱲᱮᱱ ᱜᱮ, ᱟᱨᱦᱚᱸ ᱵᱮᱨᱮᱫ ᱨᱩᱣᱟᱹᱲᱚᱜ ᱢᱮ, ᱪᱮᱫᱟᱜ ᱥᱮ ᱟᱢ ᱫᱚᱢ ᱡᱟᱱᱟᱢ ᱟᱠᱟᱱᱟ ᱡᱤᱛᱠᱟᱹᱨᱚᱜ ᱞᱟᱹᱜᱤᱫ ᱛᱮᱜᱮ᱾ ᱟᱨ ᱥᱟᱶᱛᱟ ᱛᱟᱨᱟᱥ ᱚᱯᱷᱤᱥᱤᱭᱟᱞ ᱪᱮᱱᱮᱞ ᱥᱟᱵᱥᱠᱨᱟᱭᱤᱵ ᱜᱚᱫ ᱠᱟᱜ ᱢᱮ, ᱡᱟᱛᱮ ᱟᱢᱟᱜ ᱥᱟᱦᱚᱥ ᱫᱚ ᱫᱤᱱᱟᱹᱢ ᱦᱤᱞᱳᱜ ᱜᱮ ᱵᱟᱲᱦᱟᱣ ᱤᱫᱤ ᱛᱟᱢ ᱢᱟ᱾ ᱚᱠᱚᱭ ᱦᱚᱭᱛᱳᱭ ᱵᱟᱹᱜᱤ ᱦᱚᱴᱚ ᱟᱠᱟᱫ ᱢᱮᱭᱟ, ᱛᱚᱵᱮ ᱩᱱᱤ ᱫᱚ ᱟᱢ ᱞᱟᱹᱜᱤᱫ ᱛᱮ ᱫᱩᱣᱟᱹᱨ ᱫᱚᱭ ᱡᱷᱤᱡ ᱦᱚᱴᱚ ᱟᱠᱟᱫᱟ ᱱᱟᱣᱟ ᱠᱟᱨᱛᱮ ᱠᱟᱹᱢᱤ ᱮᱛᱚᱦᱚᱵ ᱞᱟᱹᱜᱤᱫ ᱛᱮ᱾ ᱵᱟᱯᱟᱠ ᱫᱚ ᱠᱚᱥᱴᱚᱭ ᱮᱢᱟᱢᱟ, ᱛᱚᱵᱮ ᱢᱩᱪᱟᱹᱫ ᱫᱚ ᱵᱟᱝ ᱠᱟᱱᱟ᱾ ᱢᱤᱫᱴᱟᱝ ᱫᱩᱣᱟᱹᱨ ᱡᱩᱫᱤ ᱵᱚᱱᱫᱚᱜ ᱛᱟᱢᱟ, ᱛᱚᱵᱮ ᱫᱚᱥᱟᱨ ᱫᱩᱣᱟᱹᱨ ᱦᱚᱸ ᱡᱷᱤᱡᱚᱜ ᱜᱮᱛᱟᱢᱟ᱾ ᱚᱱᱟ ᱞᱟᱹᱜᱤᱫ ᱛᱮ ᱟᱢᱟᱜ ᱥᱟᱦᱚᱥ ᱫᱚᱨᱠᱟᱨᱚᱜ ᱠᱟᱱᱟ᱾ ᱚᱠᱟ ᱚᱠᱛᱚ ᱫᱚ ᱟᱫ ᱟᱠᱟᱱ ᱦᱚᱲ ᱫᱚ ᱵᱟᱝ, ᱟᱢ ᱛᱮᱦᱚᱸ ᱯᱟᱸᱡᱟ ᱧᱟᱢᱚᱜ ᱦᱩᱭᱩᱜ ᱛᱟᱢᱟ᱾ ᱢᱤᱫ ᱫᱤᱱ ᱩᱱᱤ ᱫᱚᱭ ᱞᱟᱹᱭ ᱞᱮᱫᱟ, "ᱤᱧ ᱪᱤᱨᱚᱫᱤᱱ ᱜᱮ ᱟᱢ ᱥᱟᱞᱟᱜ ᱤᱧ ᱛᱟᱦᱮᱱᱟ", ᱢᱮᱱᱠᱷᱟᱱ ᱱᱤᱛᱚᱜ ᱩᱱᱤ ᱦᱚᱲ ᱜᱮ ᱟᱢ ᱥᱟᱢᱟᱝ ᱨᱮ ᱵᱟᱹᱱᱩᱜ ᱜᱮᱭᱟ᱾ ᱦᱚᱲ ᱜᱮ ᱟᱥᱚᱞ ᱦᱚᱲ ᱫᱚ ᱵᱟᱠᱚ ᱵᱚᱫᱚᱞᱚᱜᱼᱟ, ᱵᱚᱫᱚᱞᱚᱜᱼᱟ ᱚᱠᱛᱚ, ᱴᱷᱟᱶ ᱟᱨ ᱥᱟᱨᱛᱷᱚ ᱜᱮ᱾ ᱡᱮᱠᱷᱚᱱ ᱟᱢᱨᱮ ᱞᱟᱹᱠᱛᱤ ᱛᱟᱦᱮᱱᱟ, ᱩᱱ ᱫᱚ ᱟᱢ ᱫᱩᱞᱟᱹᱲ ᱵᱷᱟᱞᱚᱵᱟᱥᱟᱭ ᱩᱫᱩᱜ ᱟᱢᱟ, ᱟᱨ ᱞᱟᱹᱠᱛᱤ ᱪᱟᱵᱟ ᱞᱮᱱ ᱛᱟᱭ ᱠᱷᱟᱱ ᱜᱮ ᱟᱢ ᱴᱷᱮᱱ ᱫᱚᱭ ᱚᱪᱤᱱᱦᱟᱹᱯᱚᱜᱼᱟ᱾ ᱚᱱᱟᱛᱮ ᱚᱠᱚᱭ ᱦᱚᱸ ᱥᱛᱷᱟᱭᱤ ᱟᱞᱚᱢ ᱯᱟᱹᱛᱭᱟᱹᱣ ᱟᱠᱚᱣᱟ, ᱯᱚᱨᱤᱥᱛᱷᱤᱛᱤ ᱜᱮ ᱡᱷᱚᱛᱚ ᱦᱚᱲᱟᱜ ᱢᱮᱫᱦᱟᱭ ᱡᱷᱤᱡ ᱛᱟᱠᱚᱣᱟ᱾ ᱡᱷᱚᱛᱚ ᱦᱚᱲ ᱜᱮ ᱠᱟᱛᱷᱟ ᱫᱚᱠᱚ ᱨᱚᱲᱟ, ᱛᱚᱵᱮ ᱛᱷᱤᱨ ᱛᱟᱦᱮᱸ ᱠᱟᱛᱮ ᱫᱚ ᱚᱠᱚᱭ ᱦᱚᱸ ᱯᱨᱚᱢᱟᱱ ᱫᱚ ᱵᱟᱠᱚ ᱮᱢ ᱫᱟᱲᱮᱭᱟᱜᱼᱟ᱾ ᱛᱷᱤᱨ ᱛᱟᱦᱮᱱ ᱫᱚ ᱵᱚᱛᱚᱨᱚᱜ ᱫᱚ ᱵᱟᱝ ᱠᱟᱱᱟ, ᱚᱱᱟᱨᱮ ᱱᱚᱝᱠᱟᱱ ᱫᱟᱲᱮ ᱢᱮᱱᱟᱜᱼᱟ, ᱡᱟᱦᱟᱸ ᱫᱚ ᱦᱚᱲ ᱦᱚᱸᱭ ᱵᱚᱛᱚᱨ ᱦᱚᱪᱚ ᱫᱟᱲᱮᱭᱟᱠᱚᱣᱟ᱾ ᱚᱠᱚᱭ ᱦᱚᱲ ᱟᱡᱛᱮ ᱠᱚᱱᱴᱨᱳᱞ ᱫᱟᱲᱮᱭᱟᱜᱼᱟᱭ, ᱩᱱᱤᱜᱮ ᱟᱥᱚᱞ ᱡᱤᱛᱠᱟᱹᱨᱤᱭᱟᱹ ᱫᱚ᱾ ᱠᱷᱟᱹᱞᱤ ᱨᱚᱲ ᱥᱩᱢᱩᱝ ᱫᱚ ᱵᱟᱝ, ᱠᱟᱹᱢᱤ ᱨᱮᱜᱮ ᱦᱚᱲᱟᱜ ᱩᱯᱨᱩᱢ ᱫᱚ ᱧᱟᱢᱚᱜᱼᱟ᱾ ᱟᱢ ᱦᱚᱸ ᱡᱩᱫᱤ ᱛᱷᱤᱨ ᱛᱟᱦᱮᱸ ᱠᱟᱛᱮ ᱯᱨᱚᱢᱟᱱ ᱩᱫᱩᱜ ᱥᱟᱱᱟᱭᱮᱫ ᱢᱮᱭᱟ, ᱛᱟᱦᱚᱞᱮ ᱠᱷᱟᱱ ᱱᱚᱣᱟ ᱥᱟᱶᱛᱟ ᱛᱟᱨᱟᱥ ᱚᱯᱷᱤᱥᱤᱭᱟᱞ ᱪᱮᱱᱮᱞ ᱫᱚ ᱥᱟᱵᱥᱠᱨᱟᱭᱤᱵ ᱜᱚᱫ ᱠᱟᱜ ᱢᱮ ᱟᱨ ᱢᱮᱱ ᱢᱮ, "ᱤᱧ ᱦᱚᱸ ᱠᱟᱹᱢᱤ ᱠᱟᱛᱮ ᱜᱤᱧ ᱩᱫᱩᱜᱟ᱾" ᱢᱟ ᱮᱱᱠᱷᱟᱱ ᱛᱮᱦᱮᱧᱟᱜ ᱦᱩᱰᱤᱧ ᱢᱟᱪᱷᱟ ᱪᱤᱨᱜᱟᱹᱞ ᱥᱟᱸᱫᱮᱥ ᱛᱷᱩᱛᱤ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢ ᱮᱢ ᱠᱟᱛᱮ ᱱᱚᱰᱮ ᱜᱤᱧ ᱢᱩᱪᱟᱹᱫ ᱦᱟᱛᱟᱲ ᱠᱟᱫᱟ᱾